ᱛᱚ ᱱᱤᱛᱚᱜ ᱞᱮ ᱥᱚᱡᱷᱮ ᱠᱟᱱᱟ, ᱩᱱᱤ ᱞᱟᱦᱟᱨᱮ ᱢᱤᱫᱴᱮᱡ ᱟᱨ ᱱᱩᱭ ᱢᱤᱫᱴᱮᱡ᱾ ᱛᱚ ᱟᱨ ᱤᱧ ᱫᱚ ᱛᱟᱭᱱᱚᱢ ᱨᱮ ᱢᱤᱱᱟᱹᱧᱟ᱾ ᱛᱚ ᱱᱤᱛ ᱞᱮ ᱪᱟᱞᱟᱜ ᱠᱟᱱᱟ᱾ ᱛᱚ ᱟᱨ ᱱᱤᱛ ᱞᱮ ᱯᱷᱳᱱ ᱟᱭᱟ ᱚᱠᱟᱨᱮ ᱢᱮᱱᱟᱭᱟ, ᱴᱷᱤᱠ ᱜᱮᱭᱟ᱾ ᱛᱚ ᱵᱷᱤᱰᱤᱭᱳ ᱧᱮᱞ ᱛᱟᱵᱚᱱ ᱯᱮ᱾ ᱠᱟᱫᱟᱢ ᱵᱩᱴ ᱨᱮ ᱥᱮᱨᱮᱧ ᱠᱟᱜ ᱛᱟᱵᱚᱱ ᱫᱟᱫᱟ ᱫᱤᱱᱮᱥ ᱢᱟᱨᱟᱱᱰᱤ᱾ ᱛᱚ ᱩᱱᱤ ᱡᱟᱦᱟᱸ ᱩᱱᱤ ᱨᱮᱱ ᱛᱤᱱᱟᱹᱜ ᱯᱷᱨᱮᱱᱰ ᱢᱮᱱᱟᱜ ᱯᱮᱭᱟ, ᱛᱚ ᱩᱱᱤ ᱨᱮᱱ ᱯᱷᱨᱮᱱᱰ ᱢᱮᱱᱟᱜ ᱯᱮᱭᱟ, ᱛᱚ ᱵᱷᱤᱰᱤᱭᱳ ᱢᱩᱪᱟᱹᱫ ᱛᱟᱠ ᱧᱮᱞ ᱛᱟᱵᱚᱱ ᱯᱮ᱾ ᱦᱮᱸ, ᱛᱚ ᱴᱷᱤᱠ ᱜᱮᱭᱟ, ᱩᱱᱤ ᱞᱮ ᱠᱚᱞ ᱟᱭ ᱠᱟᱱᱟ ᱟᱨ ᱚᱠᱟᱨᱮ ᱢᱮᱱᱟᱭᱟ᱾ ᱱᱤᱛᱚᱜ ᱞᱮ ᱛᱤᱭᱳᱜ ᱠᱮᱫᱟ ᱡᱟᱦᱟᱸ ᱟᱯᱮ ᱯᱮ ᱵᱟᱲᱟᱭᱟ ᱞᱟᱵᱷ ᱨᱮᱱᱟᱜ ᱨᱤᱭᱮᱠᱥᱚᱱ ᱪᱟᱦᱮ ᱠᱟᱫᱟᱢ ᱵᱩᱴᱟᱹ ᱨᱮ ᱡᱟᱦᱟᱸ ᱥᱤᱝᱜᱟᱨ ᱠᱟᱱ ᱛᱟᱵᱚᱱᱟ ᱟᱵᱚᱨᱮᱱ ᱫᱤᱱᱮᱥ ᱢᱟᱨᱟᱱᱰᱤ᱾ ᱛᱚ ᱩᱱᱤ ᱞᱮ ᱛᱤᱭᱳᱜ ᱠᱮᱫᱮᱭᱟ, ᱛᱚ ᱩᱱᱤ ᱴᱷᱮᱱ ᱞᱮ ᱦᱮᱡ ᱠᱟᱱᱟ᱾ ᱛᱚ ᱴᱷᱤᱠ ᱜᱮᱭᱟ, ᱛᱚ ᱩᱱᱤ ᱴᱷᱮᱱ ᱞᱮ ᱧᱟᱯᱟᱢᱚᱜ ᱞᱮ ᱪᱟᱞᱟᱜ ᱠᱟᱱᱟ, ᱴᱷᱤᱠ ᱜᱮᱭᱟ᱾ ᱛᱚ ᱫᱮᱞᱟ ᱵᱚᱱ ᱧᱮᱞ ᱞᱮᱜᱮ ᱟᱵᱚᱨᱮᱱ ᱥᱤᱝᱜᱟᱨ ᱫᱤᱱᱮᱥ ᱢᱟᱨᱟᱱᱰᱤ᱾ ᱛᱚ ᱯᱮ ᱧᱮᱞ ᱫᱟᱲᱮᱭᱟᱜ ᱠᱟᱱ ᱜᱮ ᱫᱟᱫᱟ ᱫᱤᱱᱮᱥ ᱢᱟᱨᱟᱱᱰᱤ ᱡᱟᱦᱟᱸ ᱞᱟᱵᱷ ᱨᱮᱱᱟᱜ ᱨᱤᱭᱮᱠᱥᱚᱱ ᱟᱨ ᱠᱟᱫᱟᱢ ᱵᱩᱴᱟᱹ ᱥᱮᱨᱮᱧ ᱠᱟᱜ ᱛᱟᱵᱚᱱᱟ᱾ ᱦᱳᱭ, ᱡᱚᱛᱚ ᱠᱚ ᱤᱧ ᱯᱟᱦᱴᱟ ᱥᱮᱫ ᱠᱷᱚᱱ ᱡᱚᱦᱟᱨ᱾ ᱱᱩᱠᱩ ᱵᱟᱹᱵᱩ ᱛᱟᱠᱚ ᱟᱹᱰᱤ ᱥᱟᱺᱜᱤᱧ ᱠᱷᱚᱱ ᱠᱚ ᱦᱮᱡ ᱟᱠᱟᱱᱟ᱾ ᱟᱫᱚ ᱱᱚᱰᱮ ᱮᱱᱟᱱ ᱧᱚᱜ ᱨᱮᱜᱮ ᱠᱚ ᱯᱷᱳᱱ ᱞᱮᱫᱟ ᱡᱚᱞᱫᱤ ᱨᱮ, ᱢᱮᱱᱛᱮ ᱟᱢ ᱴᱷᱮᱱ ᱞᱮ ᱧᱟᱯᱟᱢᱚᱜ ᱞᱟᱹᱜᱤᱫᱼᱟ᱾ ᱟᱫᱚ ᱪᱚᱞᱚ ᱴᱷᱤᱠ ᱜᱮᱭᱟ, ᱥᱮᱴᱮᱨᱚᱜ ᱛᱟᱵᱚᱱ ᱯᱮ᱾ ᱱᱤᱛᱚᱜ 5 ᱵᱟᱡᱮᱜ ᱠᱟᱱᱟ ᱦᱟᱸᱜ, ᱟᱫᱚ ᱟᱫᱷᱟ ᱜᱷᱚᱱᱴᱟ ᱯᱮᱦᱞᱮ ᱠᱚ ᱥᱮᱴᱮᱨ ᱠᱟᱱᱟ᱾ ᱟᱹᱰᱤᱜᱟᱱ ᱱᱤᱛᱚᱜ ᱠᱟᱛᱷᱟ ᱦᱩᱭᱩᱜᱼᱟ ᱟᱞᱮ ᱛᱟᱞᱟᱨᱮ᱾ ᱦᱮᱡ ᱠᱟᱱᱟᱞᱮ, ᱟᱫᱚ ᱱᱚᱣᱟ ᱤᱧ ᱫᱚ ᱱᱚᱜᱼᱚᱭ ᱱᱚᱣᱟ ᱫᱚᱠᱟᱱ ᱨᱮᱜᱮ ᱠᱟᱹᱢᱤ ᱵᱟᱲᱟ ᱦᱩᱭᱩᱜ ᱠᱟᱱᱟ, ᱥᱟᱶ ᱥᱟᱶᱛᱮ ᱟᱹᱰᱤ ᱞᱮᱠᱟᱱ ᱱᱚᱝᱠᱟ ᱜᱮ ᱜᱟᱛᱮ ᱠᱚᱠᱚ ᱦᱮᱡ ᱵᱟᱲᱟᱜ ᱠᱟᱱᱟ ᱠᱷᱟᱡ ᱧᱟᱯᱟᱢ ᱵᱟᱲᱟ ᱦᱩᱭᱩᱜ ᱠᱟᱱᱟ᱾ ᱟᱨ ᱱᱚᱣᱟ ᱠᱚ ᱵᱷᱤᱰᱤᱭᱳ ᱠᱚᱨᱮᱱᱟᱜ ᱫᱚ ᱟᱞᱟᱜᱽ ᱛᱮ ᱢᱮᱱᱟᱜ ᱠᱟᱫᱟ᱾ ᱟᱫᱚ ᱱᱩᱠᱩ ᱵᱟᱹᱵᱩ ᱛᱟᱠᱚ ᱜᱤᱧ ᱠᱩᱞᱤ ᱠᱚᱣᱟ ᱪᱮᱫ ᱞᱮᱠᱟ ᱟᱯᱮ ᱱᱚᱰᱮ ᱦᱮᱡ ᱠᱟᱛᱮ ᱯᱮ ᱵᱩᱡᱷᱟᱹᱣᱮᱫᱼᱟ᱾ ᱛᱚ ᱴᱷᱤᱠ ᱜᱮᱭᱟ, ᱟᱸᱡᱚᱢ ᱠᱮᱫ ᱛᱟᱵᱚᱱ ᱯᱮ ᱡᱟᱦᱟᱸ ᱫᱟᱫᱟ ᱡᱟᱦᱟᱸ ᱞᱟᱵᱷ ᱨᱮᱱᱟᱜ ᱨᱤᱭᱮᱠᱥᱚᱱ ᱟᱨ ᱠᱟᱫᱟᱢ ᱵᱩᱴ ᱨᱮ ᱥᱤᱝᱜᱟᱨ ᱡᱟᱦᱟᱸ ᱥᱮᱨᱮᱧ ᱠᱟᱜ ᱛᱟᱵᱚᱱᱟ᱾ ᱦᱳᱭ᱾ ᱛᱚ ᱯᱮ ᱵᱩᱡᱷᱟᱹᱣ ᱠᱮᱫᱟ, ᱛᱚ ᱩᱱᱤ ᱪᱮᱫ ᱠᱚ ᱞᱟᱹᱭ ᱵᱟᱲᱟ ᱠᱮᱫ ᱛᱟᱵᱚᱱᱟ᱾ ᱛᱚ ᱟᱞᱮ ᱦᱚᱸ ᱟᱹᱰᱤ ᱠᱩᱥᱤ, ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱟᱨ ᱡᱟᱦᱟᱸ ᱵᱟᱯᱮ ᱵᱩᱡᱷᱟᱹᱣ ᱠᱟᱜ ᱠᱷᱟᱱ ᱫᱚ, ᱡᱟᱦᱟᱸ ᱞᱟᱵᱷ ᱨᱮᱱᱟᱜ ᱨᱤᱭᱮᱠᱥᱚᱱ ᱡᱟᱦᱟᱸ ᱵᱷᱤᱰᱤᱭᱳ ᱟᱯᱞᱳᱰ ᱠᱟᱱᱟ, ᱡᱟᱦᱟᱸ ᱠᱚ ᱵᱟᱯᱮ ᱵᱟᱲᱟᱭᱟ, ᱛᱚ ᱤᱭᱩᱴᱩᱵᱽ ᱨᱮ ᱪᱤᱨᱠᱟᱹ ᱵᱟᱡᱟᱨ ᱚᱯᱷᱤᱥᱤᱭᱟᱞ, ᱡᱟᱦᱟᱸᱭ ᱠᱚ ᱟᱜᱟᱨ ᱵᱟᱯᱮ ᱵᱟᱲᱟᱭᱟ, ᱛᱚ ᱡᱟᱦᱟᱸᱭ ᱯᱮ ᱱᱟᱣᱟ ᱜᱮᱭᱟ, ᱛᱚ ᱪᱮᱱᱮᱞ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱫᱟ, ᱛᱚ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱛᱟᱵᱚᱱ ᱯᱮ᱾ ᱟᱨ ᱚᱱᱟ ᱞᱟᱵᱷ ᱨᱮᱱᱟᱜ ᱨᱤᱭᱮᱠᱥᱚᱱ ᱵᱷᱤᱰᱤᱭᱳ ᱧᱮᱞ ᱨᱮᱱᱟᱜ ᱯᱷᱟᱭᱫᱟ ᱩᱴᱷᱟᱹᱣ ᱛᱟᱵᱚᱱ ᱯᱮ, ᱴᱷᱤᱠ ᱜᱮᱭᱟ? ᱛᱚ ᱟᱨ ᱱᱤᱱᱟᱹᱜ ᱜᱮ ᱤᱧ ᱦᱚᱸ ᱢᱮᱱ ᱠᱟᱛᱮᱧ ᱢᱮᱱᱟ, ᱟᱨ ᱥᱟᱶᱛᱮ ᱤᱭᱩᱴᱩᱵᱽ ᱪᱮᱱᱮᱞ ᱢᱮᱱᱟᱜᱼᱟ, ᱥᱟᱶᱛᱮ ᱱᱚᱣᱟ ᱦᱚᱸᱯᱮ ᱥᱟᱯᱳᱨᱴ ᱛᱟᱵᱚᱱᱟ, ᱴᱷᱤᱠ ᱜᱮᱭᱟ? ᱟᱨᱦᱚᱸ ᱞᱟᱦᱟ ᱥᱮᱫ ᱱᱚᱝᱠᱟ ᱜᱮ ᱱᱟᱣᱟ ᱱᱟᱣᱟ ᱵᱷᱤᱰᱤᱭᱳ ᱧᱮᱞ ᱨᱮᱱᱟᱜ ᱢᱚᱠᱟ ᱯᱮ ᱧᱟᱢ ᱫᱟᱲᱮᱭᱟᱜᱼᱟ᱾ ᱴᱷᱤᱠ ᱜᱮᱭᱟ, ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱠᱚ ᱢᱮᱱᱟᱜ ᱠᱟᱜ ᱯᱮᱭᱟ, ᱟᱨ ᱱᱩᱭ ᱨᱮᱱ ᱦᱚᱸ ᱯᱷᱮᱱ ᱡᱟᱦᱟᱸ ᱛᱤᱱᱟᱹᱜ ᱜᱮ ᱢᱮᱱᱟᱜ ᱠᱟᱜ ᱯᱮᱭᱟ ᱠᱷᱟᱱ ᱫᱚ, ᱱᱩᱭ ᱦᱚᱸ ᱛᱷᱚᱲᱟ ᱥᱟᱯᱳᱨᱴᱟᱭ ᱛᱟᱵᱚᱱ ᱯᱮ᱾ ᱟᱨ ᱤᱧᱟᱹᱜ ᱪᱤᱨᱠᱤ ᱵᱟᱡᱟᱨ ᱚᱯᱷᱤᱥᱤᱭᱟᱞ ᱢᱟᱛᱚ ᱢᱮᱱᱟᱜ ᱜᱮᱭᱟ, ᱚᱱᱟ ᱦᱚᱸ ᱥᱟᱯᱳᱨᱴᱟᱜ ᱯᱮ᱾ ᱟᱨ ᱚᱱᱟᱨᱮ ᱪᱮᱫ ᱞᱮᱠᱟ ᱢᱚᱡᱽ ᱢᱚᱡᱽ, ᱛᱤᱱᱟᱹᱜ ᱢᱚᱡᱽ ᱥᱮ ᱤᱧ ᱫᱚ ᱵᱟᱹᱧ ᱞᱟᱹᱭ ᱫᱟᱲᱮᱭᱟᱜ ᱛᱟᱵᱚᱱᱟ, ᱟᱯᱮ ᱛᱤᱱᱟᱹᱜ ᱯᱟᱵᱽᱞᱤᱠ ᱢᱮᱱᱟᱜ ᱯᱮᱭᱟ, ᱟᱯᱮ ᱵᱷᱤᱭᱩᱣᱟᱨ ᱢᱮᱱᱟᱜ ᱯᱮᱭᱟ, ᱟᱯᱮ ᱜᱮᱯᱮ ᱞᱟᱹᱭ ᱫᱟᱲᱮᱭᱟᱜᱼᱟ ᱢᱚᱡᱟ ᱵᱟᱝ ᱢᱚᱡᱟ ᱫᱚ ᱟᱯᱮ᱾ ᱞᱮᱠᱤᱱ ᱡᱟᱦᱟᱸ ᱛᱤᱱᱟᱹᱜ ᱦᱩᱫᱤᱥ ᱢᱮᱱᱟᱜ ᱠᱟᱫᱟ, ᱟᱯᱮ ᱟᱹᱰᱤ ᱢᱚᱡᱽ ᱱᱤᱭᱟᱹ ᱫᱚᱢ ᱚᱱᱟ ᱞᱟᱵᱷ ᱨᱮᱱᱟᱝ ᱨᱤᱞᱮᱥᱚᱱ ᱢᱮᱱᱟᱜ ᱠᱟᱫᱟ, ᱱᱚᱣᱟ ᱨᱮᱫᱚ ᱟᱹᱰᱤ ᱢᱚᱡᱽ ᱟᱯᱮ ᱫᱩᱞᱟᱹᱲ ᱯᱮ ᱮᱢ ᱠᱟᱱᱟ᱾ ᱚᱱᱟ ᱠᱷᱟᱹᱛᱤᱨ ᱛᱮ ᱱᱩᱭ ᱵᱟᱹᱵᱩ ᱦᱚᱸ ᱟᱹᱰᱤᱧ ᱥᱟᱨᱦᱟᱣᱮᱭᱟ ᱢᱮᱱᱛᱮ ᱤᱱᱟᱹ ᱥᱟᱺᱜᱤᱧ ᱠᱷᱚᱱᱮ ᱦᱮᱡ ᱥᱮᱴᱮᱨ ᱠᱟᱱᱟ ᱱᱚᱰᱮ ᱱᱚᱣᱟ ᱥᱮᱨᱮᱧ ᱟᱸᱡᱚᱢ ᱠᱟᱛᱮ ᱜᱮ᱾ ᱟᱫᱚ ᱱᱩᱭ ᱵᱟᱹᱵᱩ ᱦᱚᱸ ᱯᱟᱞᱮᱱ ᱢᱚᱡᱽ ᱜᱮ ᱵᱩᱡᱷᱟᱹᱣ ᱠᱮᱫᱟᱭ, ᱥᱮ ᱪᱮᱫ ᱞᱮᱠᱟ? ᱟᱹᱰᱤ ᱵᱟᱹᱲᱤᱡ, ᱟᱹᱰᱤ ᱵᱟᱹᱲᱤᱡ᱾ ᱦᱮᱸ ᱛᱚ᱾ ᱟᱹᱰᱤ ᱫᱤᱱ ᱠᱷᱚᱱ ᱜᱮ ᱟᱨ ᱧᱟᱯᱟᱢᱚᱜ ᱨᱮᱱᱟᱜ ᱛᱟᱦᱮᱸ ᱠᱟᱱ ᱛᱤᱧᱟᱹ, ᱟᱫᱚ ᱚᱠᱛᱚ ᱵᱟᱝ ᱛᱟᱦᱮᱸ ᱠᱟᱱᱛᱮ ᱛᱷᱚᱲᱟ ᱞᱮᱴ ᱧᱚᱜ ᱛᱮ ᱧᱟᱯᱟᱢᱚᱜ᱾ ᱦᱳᱭ ᱛᱚ, ᱟᱫᱚ ᱚᱱᱟ ᱞᱮᱠᱟ ᱜᱮ ᱡᱚᱛᱚ ᱠᱚᱜᱮ ᱚᱱᱠᱟ ᱥᱟᱯᱳᱨᱴ ᱮᱢᱚᱜ ᱯᱮ, ᱡᱮᱢᱚᱱ ᱤᱧ ᱦᱚᱸ ᱢᱚᱡᱽ ᱢᱚᱡᱽ ᱵᱷᱤᱰᱤᱭᱳ ᱟᱯᱮ ᱠᱚ ᱛᱟᱞᱟᱨᱤᱧ ᱟᱹᱜᱩ ᱥᱮᱴᱮᱨ ᱫᱟᱲᱮᱭᱟᱜ ᱟᱨ ᱟᱯᱮ ᱠᱚᱧ ᱨᱟᱹᱥᱠᱟᱹ ᱦᱚᱪᱚ ᱯᱮ ᱞᱮᱠᱟ᱾ ᱤᱧ ᱦᱚᱸ ᱦᱟᱢᱮᱥᱟ ᱱᱚᱝᱠᱟ ᱜᱤᱧ ᱦᱩᱫᱤᱥᱮᱫ ᱠᱟᱱᱟ ᱢᱮᱱᱛᱮ ᱟᱯᱮᱧ ᱨᱟᱹᱥᱠᱟᱹ ᱦᱚᱪᱚ ᱯᱮᱭᱟ᱾ ᱟᱯᱮ ᱞᱟᱦᱟ ᱥᱮᱫ ᱱᱤᱝᱠᱟᱹ ᱜᱮ ᱜᱚᱲᱚ ᱯᱮ ᱤᱢᱟᱹᱧᱟ ᱠᱷᱟᱱ ᱫᱚ ᱟᱯᱮ ᱦᱚᱸ ᱮᱱᱴᱟᱨᱴᱮᱱᱢᱮᱱᱴ ᱦᱚᱪᱚ ᱯᱮᱭᱟᱹᱧ, ᱨᱟᱹᱥᱠᱟᱹ ᱦᱚᱪᱚ ᱯᱮᱭᱟᱹᱧ᱾ ᱟᱯᱮ ᱪᱮᱫ ᱞᱮᱠᱟᱱᱟᱜ ᱜᱟᱱᱟ ᱯᱮ ᱰᱤᱢᱟᱱᱰ ᱛᱟᱵᱚᱱᱟ, ᱚᱱᱟ ᱞᱮᱠᱟ ᱜᱮ ᱜᱟᱱᱟ ᱦᱤᱡᱩᱜᱼᱟ᱾ ᱟᱯᱮ ᱡᱩᱫᱤ ᱨᱳᱢᱟᱱᱴᱤᱠ ᱨᱮ ᱪᱟᱦᱮ ᱨᱳᱢᱟᱱᱴᱤᱠ ᱨᱮᱦᱚᱸ, ᱥᱟᱢᱟᱡᱤᱠ ᱠᱷᱟᱡ ᱥᱟᱢᱟᱡᱤᱠ, ᱢᱟᱱᱮ ᱡᱟᱦᱟᱸ ᱞᱮᱠᱟᱱᱟᱜ ᱜᱮᱯᱮ ᱞᱟᱹᱭ ᱛᱟᱵᱚᱱᱟ, ᱚᱱᱟ ᱞᱮᱠᱟ ᱜᱮ ᱟᱯᱮ ᱤᱧᱟᱹᱜ ᱚᱱᱟ ᱨᱮ ᱠᱚᱢᱮᱱᱴ ᱠᱟᱛᱮ ᱯᱮ ᱞᱟᱹᱭ ᱫᱟᱲᱮᱭᱟ ᱛᱟᱵᱚᱱᱟ᱾ ᱟᱨ ᱥᱮ ᱵᱟᱝ ᱱᱩᱭ ᱵᱟᱹᱵᱩᱣᱟᱜ ᱱᱚᱣᱟ ᱠᱟᱨᱟᱢ ᱫᱮ ᱢᱮᱱᱟᱜ ᱠᱟᱫᱟ ᱥᱮ? ᱠᱟᱨᱟᱢ ᱵᱚᱭ RG ᱜᱮ᱾ ᱟᱪᱪᱷᱟ, ᱠᱟᱨᱟᱢ ᱵᱚᱭ RJ? RG᱾ RG᱾ ᱦᱮᱸ᱾ ᱟᱪᱪᱷᱟ, ᱠᱟᱨᱟᱢ ᱵᱚᱭ RG᱾ ᱚᱱᱟ ᱤᱭᱩᱴᱩᱵᱽ ᱪᱮᱱᱮᱞ ᱢᱮᱱᱟᱜ ᱟᱠᱟᱫ ᱛᱟᱭᱟ ᱱᱩᱭ ᱵᱟᱹᱵᱩᱣᱟᱜ ᱦᱚᱸ᱾ ᱛᱚ ᱱᱚᱣᱟ ᱨᱮᱦᱚᱸ ᱥᱮᱱ ᱠᱟᱛᱮ ᱱᱩᱭ ᱦᱚᱸᱯᱮ ᱠᱚᱢᱮᱱᱴᱥ ᱠᱟᱛᱮ ᱯᱮ ᱢᱮᱱ ᱫᱟᱲᱮᱣᱟᱭᱟ, ᱤᱧ ᱴᱷᱮᱡ ᱡᱩᱫᱤ ᱤᱧᱟᱹᱜ ᱚᱱᱟ ᱪᱮᱱᱮᱞ ᱵᱟᱯᱮ ᱫᱟᱲᱮᱭᱟᱜ ᱠᱟᱱᱟ ᱠᱷᱟᱱ, ᱛᱚ ᱤᱧᱟᱹᱜ ᱨᱮᱦᱚᱸ ᱵᱟᱯᱮ ᱫᱟᱲᱮᱭᱟᱫᱟ ᱞᱟᱹᱭ, ᱯᱮ ᱞᱟᱹᱭ ᱫᱟᱲᱮᱭᱟᱜᱼᱟ ᱢᱮᱱᱛᱮ ᱫᱟᱫᱟ ᱞᱟᱹᱭᱟᱭ ᱢᱮ, ᱱᱤᱝᱠᱟᱹᱱᱟᱜ ᱜᱟᱱᱟᱭ ᱚᱞ ᱛᱟᱵᱚᱱᱟᱭ᱾ ᱛᱚ ᱟᱯᱮ ᱠᱚ ᱞᱟᱹᱜᱤᱫ ᱛᱮ ᱤᱧ ᱦᱟᱢᱮᱥᱟ ᱢᱟᱱᱮ ᱵᱷᱚᱨᱯᱩᱨᱤᱧ ᱯᱨᱚᱭᱟᱥᱟ ᱟᱯᱮ ᱠᱚᱧ ᱨᱟᱹᱥᱠᱟᱹ ᱦᱚᱪᱚ ᱯᱮᱭᱟ ᱢᱮᱱᱛᱮ᱾ ᱴᱷᱤᱠ ᱜᱮᱭᱟ, ᱛᱚ ᱫᱟᱫᱟ ᱜᱚᱢᱠᱮ ᱞᱟᱹᱭ ᱵᱟᱲᱟ ᱠᱮᱫ ᱛᱟᱵᱚᱱ᱾ ᱛᱚ ᱡᱟᱦᱟᱸᱭ ᱠᱚ ᱵᱟᱯᱮ ᱵᱟᱲᱟᱭᱟ, ᱛᱚ ᱪᱤᱨᱠᱤ ᱵᱟᱡᱟᱨ ᱚᱯᱷᱤᱥᱤᱭᱟᱞ, ᱛᱚ ᱤᱭᱩᱴᱩᱵᱽ ᱨᱮ ᱪᱟᱞᱟᱣ ᱠᱟᱛᱮ ᱥᱟᱨᱪ ᱛᱟᱵᱚᱱ ᱯᱮ ᱪᱤᱨᱠᱤ ᱵᱟᱡᱟᱨ ᱚᱯᱷᱤᱥᱤᱭᱟᱞ, ᱴᱷᱤᱠ ᱜᱮᱭᱟ? ᱠᱟᱫᱟᱢ ᱵᱩᱴᱟᱹ, ᱤᱭᱩᱴᱩᱵᱽ ᱠᱟᱫᱟᱢ ᱵᱩᱴᱟᱹ᱾ ᱠᱟᱫᱟᱢ ᱵᱩᱴᱟᱹ ᱢᱮᱱᱟᱜ ᱠᱟᱫᱟ, ᱚᱱᱟ ᱫᱚ ᱮᱞᱵᱟᱢ ᱧᱩᱛᱩᱢ ᱠᱟᱱᱟ᱾ ᱦᱮᱸ᱾ ᱟᱨ ᱱᱤᱭᱟᱹ ᱞᱟᱵᱷ ᱨᱮᱱᱟᱜ ᱨᱤᱞᱮᱥᱚᱱ ᱚᱱᱟ ᱵᱟᱫᱮ ᱦᱟᱸᱜ ᱦᱩᱭᱩᱜ ᱠᱟᱱᱟ ᱦᱟᱸᱜ᱾ ᱟᱨ ᱪᱮᱱᱮᱞ ᱧᱩᱛᱩᱢ ᱠᱟᱱᱟ ᱪᱤᱨᱠᱤ ᱵᱟᱡᱟᱨ ᱚᱯᱷᱤᱥᱤᱭᱟᱞ᱾ ᱴᱷᱤᱠ᱾ ᱠᱷᱟᱥ ᱠᱟᱛᱮ ᱱᱚᱣᱟ ᱫᱚ ᱪᱤᱨᱠᱤ ᱨᱮᱜᱮ, ᱱᱚᱰᱮ ᱱᱤᱛᱚᱜ ᱡᱟᱦᱟᱸ ᱞᱳᱠᱮᱥᱚᱱ ᱢᱮᱱᱟᱜ ᱠᱟᱫᱟ, ᱟᱵᱚ ᱵᱚᱱ ᱛᱤᱸᱜᱩ ᱠᱟᱱᱟ ᱥᱮ, ᱦᱳᱭ, ᱦᱳᱭ᱾ ᱱᱚᱣᱟ ᱫᱚ ᱪᱤᱨᱠᱤ ᱠᱟᱱ ᱜᱮᱭᱟ᱾ ᱟᱫᱚ ᱞᱟᱦᱟ ᱠᱷᱚᱱ ᱱᱚᱰᱮ ᱜᱮ ᱛᱟᱦᱮᱸ ᱵᱟᱲᱟ ᱦᱩᱭᱩᱜ ᱠᱟᱱ ᱛᱟᱦᱮᱸᱫ, ᱚᱱᱟ ᱠᱷᱟᱹᱛᱤᱨ ᱛᱮ ᱱᱚᱰᱮᱱᱟᱜ ᱜᱮ ᱪᱤᱨᱠᱤ ᱵᱟᱡᱟᱨ ᱚᱯᱷᱤᱥᱤᱭᱟᱞ, ᱪᱤᱨᱠᱤ ᱜᱮ ᱯᱷᱮᱢᱟᱥ ᱞᱟᱦᱟ ᱦᱩᱭᱩᱜ ᱠᱟᱱᱟ᱾ ᱟᱛᱳ ᱫᱚ ᱟᱨ ᱠᱷᱟᱱ ᱫᱚ 5 ᱠᱤᱞᱳᱢᱤᱴᱟᱨ ᱡᱷᱟᱹᱞ ᱧᱚᱜ ᱜᱮᱭᱟ᱾ ᱟᱨ ᱡᱟᱦᱟᱸ ᱥᱮᱨᱮᱧ ᱠᱚ ᱨᱮᱭᱟᱜ ᱫᱚᱨᱠᱟᱨ ᱯᱮᱭᱟ, ᱛᱚ ᱟᱜᱟᱨ ᱱᱩᱭᱟᱜ ᱱᱟᱢᱵᱟᱨ ᱵᱟᱹᱱᱩᱜ ᱛᱟᱯᱮ ᱠᱷᱟᱡ, ᱤᱧ ᱴᱷᱮᱡ ᱦᱚᱸᱯᱮ ᱠᱚᱱᱴᱮᱠᱴ ᱫᱟᱲᱮᱭᱟᱜᱼᱟ᱾ ᱛᱚ ᱫᱟᱫᱟᱧ ᱞᱟᱹᱭᱟ, ᱟᱯᱮ ᱞᱟᱹᱜᱤᱫ ᱜᱟᱱᱟ ᱦᱚᱸ, ᱡᱟᱦᱟᱱᱟᱜ ᱞᱟᱹᱜᱤᱫ ᱡᱟᱹᱨᱩᱲ ᱯᱟᱲᱟᱣ ᱯᱮᱭᱟ, ᱛᱚ ᱞᱟᱹᱭ ᱯᱮ᱾ ᱠᱳᱭ ᱫᱤᱠᱠᱚᱛ ᱵᱟᱹᱱᱩᱜ ᱠᱟᱫᱟ᱾ ᱟᱫᱚ ᱤᱱᱠᱟᱹ ᱫᱚ ᱵᱟᱝ ᱠᱟᱱᱟ ᱢᱮᱱᱛᱮ ᱥᱮᱨᱮᱧ ᱫᱚ ᱛᱮᱦᱮᱧᱮᱢ ᱠᱚᱭ ᱠᱤᱫᱤᱧᱟ ᱥᱮ ᱜᱟᱯᱟ ᱜᱤᱧ ᱮᱢ ᱫᱟᱲᱮᱭᱟᱢᱟ, ᱚᱱᱠᱟ ᱫᱚ ᱵᱟᱝ᱾ ᱚᱱᱟᱨᱮ ᱛᱷᱚᱲᱟ ᱜᱟᱱ ᱟᱯᱮ ᱴᱟᱭᱤᱢ ᱮᱢᱚᱜ ᱦᱩᱭᱩᱜ ᱛᱟᱯᱮᱭᱟ᱾ ᱡᱟᱦᱟᱱᱟᱜ ᱜᱮ ᱪᱮᱫ ᱞᱮᱠᱟ ᱵᱟᱠᱚ ᱢᱮᱱᱟ, ᱠᱚᱭ ᱛᱚᱨᱟ ᱫᱚ ᱡᱟᱦᱟᱱᱟᱜ ᱵᱟᱝ ᱦᱩᱭ ᱫᱟᱲᱮᱭᱟᱜᱼᱟ᱾ ᱛᱚ ᱚᱱᱟ ᱞᱮᱠᱟ ᱛᱷᱚᱲᱟ ᱜᱟᱱ ᱣᱮᱴ ᱦᱩᱭᱩᱜ ᱜᱮᱭᱟ᱾ ᱟᱫᱚ ᱯᱮᱦᱞᱮ ᱡᱩᱫᱤ ᱡᱟᱦᱟᱸ ᱞᱮᱠᱟᱱᱟᱜ ᱜᱮ ᱪᱟᱹᱦᱤᱭᱮ, ᱱᱚᱝᱠᱟᱱᱟᱜ ᱟᱞᱮ ᱪᱟᱹᱦᱤᱭᱮ ᱠᱟᱱᱟ᱾ ᱴᱷᱤᱠ ᱜᱮᱭᱟ, ᱛᱚᱵᱮ ᱱᱤᱱᱟᱹᱜ ᱨᱚᱲ ᱠᱟᱛᱮ ᱟᱹᱞᱤᱧ ᱢᱩᱪᱟᱹᱫ ᱠᱟᱜ ᱠᱟᱱᱟ᱾ ᱟᱹᱞᱤᱧ ᱥᱮᱫ ᱠᱷᱚᱱ ᱥᱟᱱᱟᱢ ᱠᱚ ᱡᱚᱦᱟᱨ᱾ ᱪᱚᱞᱚ᱾